ᱰᱚᱵᱚᱞ ᱡᱚᱦᱟᱨ ᱡᱚᱦᱟᱨ ᱜᱮ ᱥᱟᱱᱟᱢ ᱵᱚᱭᱦᱟ ᱢᱤᱥᱤ ᱠᱚ ᱨᱮᱜᱮ᱾ ᱤᱧ ᱵᱟᱫᱚᱞ ᱠᱤᱥᱠᱩ, SJ media entertainment, ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱱ, ᱱᱟᱣᱟ ᱜᱮᱵᱚᱱ ᱡᱚᱲᱟᱣ ᱠᱟᱱ ᱠᱷᱟᱱ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱵᱥᱠᱨᱟᱭᱤᱵ ᱠᱟᱛᱮ ᱦᱚᱸ ᱥᱟᱭᱤᱰ ᱨᱮ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱥᱮᱴᱮᱨᱚᱜ ᱢᱟ᱾ ᱯᱨᱚᱛᱮᱠ ᱵᱷᱟᱜᱽ ᱵᱷᱟᱜᱽ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱨᱚᱛᱮᱠ ᱵᱷᱟᱜᱽ ᱵᱷᱟᱜᱽ ᱵᱷᱤᱰᱤᱭᱳ ᱟᱯᱮ ᱠᱚᱴᱷᱮᱱ ᱥᱮᱴᱮᱨᱚᱜ ᱢᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱳᱭᱞᱳ ᱪᱚᱨᱚᱱ ᱨᱮᱱᱟᱜ ᱵᱷᱤᱰᱤᱭᱳ 1 ᱠᱷᱚᱱ 65 ᱫᱷᱟᱹᱵᱤᱡ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱟᱯᱞᱳᱰ ᱦᱩᱭ ᱥᱟᱹᱛ ᱠᱟᱱᱟ᱾ ᱥᱟᱱᱟᱢ ᱠᱚᱴᱷᱮᱱ ᱱᱮᱦᱚᱨ ᱨᱮᱱᱟᱜ ᱪᱟᱞᱟᱣ ᱠᱟᱛᱮ ᱵᱚᱱ ᱧᱮᱞ ᱛᱟᱵᱚᱱᱟ ᱢᱮᱱᱛᱮ, ᱟᱨ ᱧᱮᱞ ᱠᱟᱛᱮ ᱠᱚᱢᱮᱱᱴ ᱫᱚ ᱟᱞᱚᱵᱚᱱ ᱦᱤᱲᱤᱧ ᱛᱟᱵᱚᱱᱟ ᱟᱨ ᱥᱮᱭᱟᱨ ᱛᱟᱵᱚᱱ ᱯᱮ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱠᱚ ᱮᱢ ᱠᱟᱜ ᱵᱚᱱᱟ ᱵᱚᱭᱦᱟ ᱠᱚ ᱩᱵᱨᱟᱡᱽ ᱦᱟᱸᱥᱫᱟ, ᱵᱟᱨᱫᱚᱥᱤ ᱜᱟᱶᱯᱟᱞᱤᱠᱟ 1, ᱨᱟᱡᱽᱜᱚᱲ ᱡᱷᱟᱯᱟ ᱠᱷᱚᱱ, ᱚᱱᱠᱟᱜᱮ ᱥᱟᱜᱚᱨ ᱦᱟᱸᱥᱫᱟ, ᱡᱷᱟᱯᱟ ᱜᱟᱶᱯᱟᱞᱤᱠᱟ ᱥᱚᱡᱮᱴᱤ ᱡᱷᱟᱯᱟ ᱠᱷᱚᱱ, ᱚᱱᱠᱟᱜᱮ ᱨᱟᱡᱚᱱ ᱦᱟᱸᱥᱫᱟ, ᱦᱚᱞᱫᱤᱵᱟᱨᱤ ᱜᱟᱶᱯᱟᱞᱤᱠᱟ ᱜᱳᱞᱰᱟ ᱡᱷᱟᱯᱟ ᱠᱷᱚᱱ, ᱚᱱᱠᱟᱜᱮ ᱠᱨᱟᱱᱛᱤ ᱢᱩᱨᱢᱩ, ᱡᱷᱟᱯᱟ ᱜᱟᱶᱯᱟᱞᱤᱠᱟ 6 ᱡᱮᱴᱤ ᱡᱷᱟᱯᱟ ᱠᱷᱚᱱ, ᱚᱱᱠᱟᱜᱮ ᱢᱚᱱᱳᱡᱽ ᱠᱤᱥᱠᱩ, ᱦᱚᱞᱫᱤᱵᱟᱨᱤ ᱜᱟᱶᱯᱟᱞᱤᱠᱟ 4 ᱡᱚᱞᱛᱷᱚᱞ ᱡᱷᱟᱯᱟ ᱠᱷᱚᱱ, ᱚᱱᱠᱟᱜᱮ ᱵᱩᱫᱞᱟᱞ ᱥᱚᱨᱮᱱ, ᱦᱚᱞᱫᱤᱵᱟᱨᱤ ᱜᱟᱶᱯᱟᱞᱤᱠᱟ 4 ᱡᱚᱞᱛᱷᱚᱞ ᱡᱷᱟᱯᱟ ᱠᱷᱚᱱ᱾ ᱟᱹᱰᱤ ᱟᱹᱰᱤ ᱟᱭᱢᱟ ᱥᱟᱨᱦᱟᱣ ᱵᱚᱭᱦᱟ, ᱜᱚᱲᱚ ᱥᱚᱯᱚᱦᱚᱫ ᱮᱢ ᱠᱟᱜ ᱞᱟᱹᱜᱤᱫ ᱛᱮ ᱟᱹᱰᱤ ᱟᱹᱰᱤ ᱟᱭᱢᱟ ᱥᱟᱨᱦᱟᱣ᱾ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱵᱷᱤᱰᱤᱭᱳ, ᱯᱳᱭᱞᱳ ᱪᱚᱨᱚᱱ ᱨᱮᱱᱟᱜ ᱵᱷᱤᱰᱤᱭᱳ 65 ᱵᱚᱱ ᱧᱮᱞ ᱠᱮᱫᱟ᱾ ᱟᱨ ᱱᱤᱛᱚᱜ ᱫᱚᱵᱚᱱ ᱧᱮᱞᱟ ᱵᱷᱤᱰᱤᱭᱳ ᱱᱚᱢᱵᱚᱨ 66, ᱡᱟᱦᱟᱸ ᱫᱚᱭ ᱥᱮᱨᱮᱧ ᱠᱟᱜᱼᱟ ᱠᱚᱱᱠᱟᱭ ᱱᱚᱜᱚᱨ ᱯᱟᱞᱤᱠᱟ ᱥᱩᱨᱩᱝᱜᱟ ᱠᱷᱚᱡ ᱡᱷᱚᱱᱚᱠ ᱥᱚᱨᱮᱱ᱾ ᱦᱮᱸ ᱢᱟ ᱛᱚᱵᱮ ᱵᱤᱱᱟᱹ ᱵᱤᱞᱚᱢ ᱛᱮᱵᱚᱱ ᱧᱮᱞᱟ ᱟᱨ ᱱᱤᱭᱟᱹ ᱥᱮᱨᱮᱧ ᱵᱷᱤᱰᱤᱭᱳ᱾ ᱥᱟᱱᱟᱢ ᱠᱚᱜᱮ ᱡᱚᱦᱟᱨ᱾ ᱟᱹᱞᱤᱧ ᱡᱷᱚᱱᱚᱠ ᱥᱚᱨᱮᱱ, ᱚᱲᱟᱜ ᱱᱮᱯᱟᱞ ᱫᱤᱥᱚᱢ, ᱡᱷᱟᱯᱟ ᱡᱤᱞᱟᱹ ᱥᱩᱨᱩᱝᱜᱟ, ᱟᱨ ᱱᱤᱛᱚᱜ ᱫᱚ ᱫᱩᱵᱟᱭ ᱠᱷᱚᱡ ᱦᱮᱱᱟᱜ ᱞᱤᱧᱟ᱾ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱚᱠᱟᱴᱟᱜ ᱫᱚᱭ ᱠᱩᱨᱩᱢᱩᱴᱩ ᱟᱠᱟᱫ ᱟᱵᱚ ᱠᱚᱣᱟᱜ ᱚᱱᱞᱟᱭᱤᱱ ᱥᱮᱨᱮᱧ ᱠᱚᱢᱯᱤᱴᱤᱥᱚᱱ, ᱚᱱᱟ ᱞᱟᱹᱜᱤᱫ ᱟᱹᱰᱤ ᱟᱭᱢᱟ ᱥᱟᱨᱦᱟᱣ᱾ ᱟᱨ ᱱᱚᱝᱠᱟ ᱜᱮ ᱟᱵᱚ ᱱᱮᱯᱟᱞ ᱫᱤᱥᱚᱢ ᱠᱷᱚᱱ ᱦᱚᱸ ᱵᱚᱦᱩ ᱯᱨᱚᱛᱤᱵᱷᱟ ᱥᱤᱝᱜᱤᱝ ᱠᱚ ᱚᱠᱚᱭ ᱠᱚ ᱢᱮᱱᱟᱜ ᱠᱚᱣᱟ, ᱥᱤᱝᱜᱟᱨ ᱠᱚ ᱢᱮᱱᱟᱜ ᱠᱚᱣᱟ, ᱟᱨ ᱩᱱᱠᱩ ᱠᱚᱣᱟᱜ ᱥᱮᱨᱮᱧ ᱱᱟᱯᱟᱭ ᱱᱟᱯᱟᱭ ᱦᱚᱸ ᱦᱤᱡᱩᱜ ᱠᱟᱱᱟ᱾ ᱟᱨ ᱟᱹᱞᱤᱧᱟᱜ ᱦᱚᱸ ᱢᱤᱫᱴᱮᱱ ᱠᱩᱨᱩᱢᱩᱴᱩ ᱢᱮᱱᱟᱜᱼᱟ᱾ ᱟᱹᱞᱤᱧ ᱫᱚ ᱩᱱᱟᱹᱜ ᱵᱟᱹᱞᱤᱧ ᱵᱟᱰᱟᱭᱟ, ᱮᱱ ᱨᱮᱦᱚᱸ ᱵᱚᱞᱮ ᱟᱹᱞᱤᱧ ᱠᱩᱨᱩᱢᱩᱴᱩ ᱠᱟᱜᱼᱟ, ᱪᱮᱥᱴᱟ ᱠᱟᱜᱼᱟ ᱞᱤᱧ ᱢᱤᱫᱴᱮᱱ ᱥᱮᱨᱮᱧ᱾ ᱥᱮᱨᱮᱧ ᱨᱮᱭᱟᱜ ᱵᱚᱞ ᱢᱮᱱᱟᱜᱼᱟ ᱠᱩᱱᱟᱹᱢᱤ ᱢᱟᱨᱥᱟᱞ ᱢᱮᱱᱛᱮ᱾ ᱢᱟ ᱛᱚᱵᱮ ᱵᱚᱱ ᱟᱸᱡᱚᱢ ᱞᱮᱜᱮ᱾ ᱟᱢ ᱫᱚ ᱠᱟᱱᱟᱢ ᱠᱩᱱᱟᱹᱢᱤ ᱢᱟᱨᱥᱟᱞ, ᱟᱢ ᱫᱚ ᱠᱟᱱᱟᱢ ᱠᱩᱱᱟᱹᱢᱤ ᱢᱟᱨᱥᱟᱞ, ᱡᱟᱭᱡᱩᱜᱽ ᱞᱟᱹᱜᱤᱫ ᱢᱟᱨᱥᱟᱞ ᱢᱮ, ᱡᱟᱭᱡᱩᱜᱽ ᱞᱟᱹᱜᱤᱫ ᱢᱟᱨᱥᱟᱞ ᱢᱮ᱾ ᱟᱢ ᱫᱚ ᱠᱟᱱᱟᱢ ᱠᱩᱱᱟᱹᱢᱤ ᱢᱟᱨᱥᱟᱞ, ᱟᱢ ᱫᱚ ᱠᱟᱱᱟᱢ ᱠᱩᱱᱟᱹᱢᱤ ᱢᱟᱨᱥᱟᱞ, ᱡᱟᱭᱡᱩᱜᱽ ᱞᱟᱹᱜᱤᱫ ᱢᱟᱨᱥᱟᱞ ᱢᱮ᱾ ᱟᱥᱨᱟ ᱢᱮᱱᱟᱜᱼᱟ ᱟᱢ ᱨᱮᱜᱮ, ᱠᱩᱠᱢᱩ ᱢᱮᱱᱟᱜᱼᱟ ᱟᱢ ᱨᱮᱜᱮ, ᱟᱥᱨᱟ ᱢᱮᱱᱟᱜᱼᱟ ᱟᱢ ᱨᱮᱜᱮ, ᱠᱩᱠᱢᱩ ᱢᱮᱱᱟᱜᱼᱟ ᱟᱢ ᱨᱮᱜᱮ᱾ ᱟᱢ ᱫᱚ ᱠᱟᱱᱟᱢ ᱠᱩᱱᱟᱹᱢᱤ ᱢᱟᱨᱥᱟᱞ, ᱟᱢ ᱫᱚ ᱠᱟᱱᱟᱢ ᱠᱩᱱᱟᱹᱢᱤ ᱢᱟᱨᱥᱟᱞ, ᱡᱟᱭᱡᱩᱜᱽ ᱞᱟᱹᱜᱤᱫ ᱢᱟᱨᱥᱟᱞ ᱢᱮ, ᱡᱟᱭᱡᱩᱜᱽ ᱞᱟᱹᱜᱤᱫ ᱢᱟᱨᱥᱟᱞ ᱢᱮ᱾ ᱩᱠᱨᱟᱹᱲ ᱡᱤᱣᱤ ᱛᱟᱯᱟᱞ ᱛᱟᱠᱚᱢ, ᱨᱤᱢᱤᱞ ᱢᱚᱱᱮ ᱡᱤᱭᱟᱹᱲ ᱛᱟᱠᱚᱢ, ᱩᱠᱨᱟᱹᱲ ᱡᱤᱣᱤ ᱛᱟᱯᱟᱞ ᱛᱟᱠᱚᱢ, ᱨᱤᱢᱤᱞ ᱢᱚᱱᱮ ᱡᱤᱭᱟᱹᱲ ᱛᱟᱠᱚᱢ᱾ ᱟᱢ ᱫᱚ ᱠᱟᱱᱟᱢ ᱠᱩᱱᱟᱹᱢᱤ ᱢᱟᱨᱥᱟᱞ, ᱟᱢ ᱫᱚ ᱠᱟᱱᱟᱢ ᱠᱩᱱᱟᱹᱢᱤ ᱢᱟᱨᱥᱟᱞ, ᱡᱟᱭᱡᱩᱜᱽ ᱞᱟᱹᱜᱤᱫ ᱢᱟᱨᱥᱟᱞ ᱢᱮ, ᱡᱟᱭᱡᱩᱜᱽ ᱞᱟᱹᱜᱤᱫ ᱢᱟᱨᱥᱟᱞ ᱢᱮ᱾ ᱦᱮᱸ, ᱢᱟ ᱛᱚᱵᱮ ᱡᱚᱦᱟᱨ ᱜᱮ᱾ ᱟᱥᱨᱟ ᱢᱮᱱᱟᱜᱼᱟ ᱢᱚᱡᱽ ᱛᱮᱯᱮ ᱠᱩᱥᱤᱭᱟᱜᱼᱟ ᱢᱮᱱᱛᱮ᱾ ᱟᱫᱚ ᱵᱚᱭᱦᱟ ᱢᱤᱥᱤ ᱠᱚ, ᱱᱤᱭᱟᱹ ᱥᱮᱨᱮᱧ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ? ᱥᱟᱱᱟᱢ ᱠᱚᱴᱷᱮᱱ ᱟᱥᱟ ᱵᱷᱚᱨᱥᱟ ᱢᱮᱱᱟᱜᱼᱟ, ᱢᱚᱡᱽ ᱱᱟᱯᱟᱭ ᱜᱮᱵᱚᱱ ᱵᱩᱡᱷᱟᱹᱣ ᱠᱮᱫᱟ ᱡᱟᱹᱱᱤᱡ᱾ ᱟᱨ ᱤᱧ ᱦᱚᱸ ᱚᱱᱛᱚᱨ ᱢᱚᱱᱮ ᱠᱷᱚᱱ ᱢᱚᱡᱽ ᱜᱤᱧ ᱵᱩᱡᱷᱟᱹᱣ ᱠᱮᱫᱟ᱾ ᱟᱨ ᱟᱯᱮ ᱠᱚᱦᱚᱸ ᱟᱯᱱᱟᱨᱟᱜ ᱵᱤᱪᱟᱹᱨ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱟᱞᱮᱭᱟᱜ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱨᱚᱛᱮᱠ ᱵᱷᱟᱜᱽ ᱵᱷᱟᱜᱽ ᱥᱟᱱᱟᱢ ᱠᱚ ᱧᱮᱞ ᱛᱟᱵᱚᱱ ᱯᱮ᱾ ᱟᱨ ᱱᱮᱦᱚᱨ ᱢᱮᱱᱟᱜᱼᱟ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱷᱟᱜᱽ ᱵᱚᱱ ᱤᱫᱤ ᱟᱠᱟᱫ ᱥᱟᱱᱟᱢ ᱠᱚᱴᱷᱮᱱ, ᱥᱟᱱᱟᱢ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱟᱨ ᱱᱮᱦᱚᱨ ᱢᱮᱱᱟᱜᱼᱟ, ᱟᱨ ᱦᱤᱡᱩᱜᱼᱟ ᱫᱤᱱ ᱨᱮᱦᱚᱸ ᱢᱚᱡᱽ ᱢᱚᱡᱽ ᱥᱮᱨᱮᱧ ᱠᱟᱛᱮ ᱵᱚᱱ ᱞᱟᱦᱟᱜᱼᱟ᱾ ᱟᱨ ᱱᱤᱭᱟᱹ ᱥᱮᱨᱮᱧ ᱢᱟᱨᱯᱷᱚᱛ ᱦᱚᱸ ᱟᱹᱰᱤ ᱟᱵᱚᱣᱟᱜ ᱠᱩᱠᱢᱩ ᱵᱚᱱ ᱯᱩᱨᱟᱹᱣᱟ, ᱟᱥᱟ ᱵᱷᱚᱨᱥᱟ ᱢᱮᱱᱟᱜᱼᱟ᱾ ᱟᱨ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱵᱥᱠᱨᱟᱭᱤᱵ ᱨᱮᱱᱟᱜ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱟᱯᱮ ᱦᱚᱸ ᱡᱩᱫᱤ ᱜᱚᱲᱚ ᱥᱚᱯᱚᱦᱚᱫ ᱵᱤᱪᱟᱹᱨ ᱢᱮᱱᱟᱜ, ᱢᱚᱱᱮ ᱢᱮᱱᱟᱜ ᱠᱷᱟᱡ, ᱟᱞᱮ ᱦᱳᱣᱟᱴᱥᱮᱯ ᱱᱚᱢᱵᱚᱨ ᱨᱮ ᱯᱷᱳᱱ ᱠᱟᱛᱮ ᱯᱮ ᱟᱞᱮ ᱜᱚᱲᱚ ᱯᱮ ᱮᱢ ᱫᱟᱲᱮᱭᱟᱜᱼᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱦᱮᱸ, ᱢᱟ ᱛᱚᱵᱮ ᱵᱤᱫᱟᱹᱭ ᱠᱷᱚᱡᱚᱜ ᱠᱟᱱᱟ᱾ ᱡᱚᱦᱟᱨ ᱜᱮ᱾